ᱠᱟᱹᱦᱱᱤ ᱨᱮᱱᱟᱜ ᱧᱩᱛᱩᱢ ᱠᱩᱱᱟᱹᱢᱤ᱾ ᱚᱞ ᱟᱠᱟᱫᱟᱭ ᱚᱱᱚᱱᱛᱚ ᱠᱩᱢᱟᱨ ᱥᱚᱨᱮᱱ᱾ ᱢᱟᱹᱭ ᱠᱩᱱᱟᱹᱢᱤ ᱢᱟᱫᱽᱫᱷᱚᱢᱤᱠ ᱵᱤᱱᱤᱰ ᱨᱮ ᱡᱚᱛᱚ ᱥᱟᱛᱟᱢ ᱨᱮᱜᱮ ᱵᱷᱟᱜᱮ ᱱᱟᱢᱵᱟᱨ ᱧᱟᱢ ᱠᱟᱛᱮ ᱯᱳᱭᱞᱳ ᱫᱷᱟᱯ ᱛᱮᱭ ᱯᱟᱥ ᱠᱮᱫᱟ᱾ ᱩᱱᱤᱭᱟᱜ ᱚᱨᱡᱚ ᱨᱮᱭᱟᱜ ᱠᱟᱛᱷᱟ ᱵᱟᱲᱟᱭ ᱧᱟᱢ ᱠᱟᱛᱮ ᱟᱛᱳ ᱴᱚᱞᱟ ᱯᱟᱲᱟ ᱨᱮᱱ ᱦᱚᱲ ᱢᱟ ᱦᱮᱸ ᱜᱮ, ᱫᱤᱠᱩ ᱠᱚᱦᱚᱸ ᱟᱹᱰᱤ ᱠᱚ ᱦᱟᱦᱟᱲᱟᱜ ᱮᱱᱟ᱾ ᱦᱟᱦᱟᱲᱟᱜ ᱨᱮᱭᱟᱜ ᱜᱮ ᱠᱟᱛᱷᱟ, ᱡᱚᱛᱚ ᱜᱮᱠᱚ ᱞᱟᱹᱭ ᱠᱮᱫᱟ, ᱨᱮᱸᱜᱮᱡ ᱱᱟᱪᱟᱨ ᱠᱩᱢᱵᱟᱹ ᱠᱩᱲᱤᱭᱟᱹ ᱜᱷᱟᱨᱚᱸᱡᱽ ᱨᱮᱱ ᱠᱩᱲᱤ ᱜᱤᱫᱽᱨᱟᱹ ᱫᱟᱜ ᱢᱟᱹᱰᱤ ᱟᱲᱟᱜ ᱛᱮᱠᱮ ᱡᱚᱢ ᱠᱟᱛᱮ ᱱᱩᱱᱟᱹᱜ ᱞᱟᱥᱟᱨ ᱦᱟᱛᱟᱝ ᱟᱹᱱᱤᱡ ᱮ ᱦᱩᱭᱮᱱᱟ ᱪᱤᱠᱟᱹᱛᱮ? ᱡᱟᱦᱟᱸᱭ ᱟᱱᱴᱟᱜ ᱠᱩᱲᱟᱹᱜ ᱜᱷᱟᱨᱚᱸᱡᱽ ᱨᱮᱱ ᱜᱤᱫᱽᱨᱟᱹ ᱠᱚ ᱟᱱᱮᱡ ᱫᱷᱟᱱᱮᱡ ᱡᱚᱢ ᱧᱩ ᱛᱟᱞᱟᱛᱮ ᱦᱟᱨᱟ ᱵᱩᱨᱩ ᱠᱟᱛᱮ ᱡᱚᱛᱚ ᱥᱟᱛᱟᱢ ᱨᱮ ᱯᱨᱟᱭᱵᱷᱮᱴ ᱢᱟᱪᱮᱫ ᱠᱚ ᱴᱷᱮᱱ ᱯᱟᱲᱦᱟᱣ ᱦᱚᱪᱚ ᱠᱟᱛᱮ ᱨᱮᱦᱚᱸ ᱱᱩᱱᱟᱹᱜ ᱵᱷᱟᱜᱮ ᱱᱚᱢᱵᱚᱨ ᱛᱚ ᱵᱟᱝ ᱠᱚ ᱧᱟᱢ ᱞᱮᱫᱟ᱾ ᱱᱚᱝᱠᱟᱱ ᱠᱩᱠᱞᱤ ᱠᱚᱜᱮ ᱢᱚᱱᱮᱨᱮ ᱜᱩᱨᱞᱟᱹᱜ ᱠᱟᱱᱟ᱾ ᱜᱩᱨᱞᱟᱹᱜ ᱨᱮᱭᱟᱜ ᱜᱮ ᱠᱟᱛᱷᱟ ᱠᱟᱱᱟ, ᱪᱮᱫᱟᱜ ᱥᱮ ᱠᱩᱱᱟᱹᱢᱤ ᱫᱚ ᱯᱨᱟᱭᱵᱷᱮᱴ ᱢᱟᱪᱮᱫ ᱠᱚ ᱴᱷᱮᱱ ᱵᱟᱭ ᱯᱟᱲᱦᱟᱣ ᱟᱠᱟᱱᱟ᱾ ᱯᱟᱲᱦᱟᱜ ᱟᱭ ᱪᱤᱠᱟᱹ ᱞᱮᱠᱟᱛᱮ? ᱯᱨᱟᱭᱵᱷᱮᱴ ᱢᱟᱪᱮᱫ ᱠᱚ ᱴᱷᱮᱱ ᱯᱟᱲᱦᱟᱣ ᱦᱚᱪᱚ ᱨᱮᱭᱟᱜ ᱠᱟᱹᱣᱰᱤ ᱫᱟᱲᱮ ᱜᱮ ᱟᱡ ᱟᱭᱳᱼᱵᱟᱵᱟᱣᱟᱜ ᱵᱟᱹᱱᱩᱜ ᱟᱠᱟᱫᱟ᱾ ᱚᱱᱟᱛᱮ ᱫᱤᱱᱟᱹᱢ ᱦᱤᱞᱳᱜ ᱤᱥᱠᱩᱞ ᱥᱮᱱ ᱦᱮᱡ ᱠᱟᱛᱮ ᱢᱟᱪᱮᱫ ᱠᱚ ᱴᱷᱮᱱ ᱠᱷᱚᱱ ᱜᱮ ᱡᱟ ᱩᱰᱟᱹᱝ ᱟᱹᱠᱤᱞ ᱫᱤᱥ ᱦᱩᱫᱤᱥᱮ ᱟᱨᱡᱟᱣ ᱞᱮᱫᱟ᱾ ᱟᱨ ᱥᱟᱨᱮᱡ ᱫᱚ ᱟᱡ ᱮᱥᱠᱟᱨ ᱛᱮ ᱥᱮᱛᱟᱜ ᱟᱹᱭᱩᱵ ᱥᱟᱱᱟᱢ ᱯᱩᱛᱷᱤ ᱠᱚ ᱢᱚᱱᱮ ᱩᱨᱤᱡ ᱠᱟᱛᱮ ᱯᱷᱮᱰ ᱠᱷᱚᱱ ᱪᱚᱴ ᱦᱟᱹᱵᱤᱡ ᱵᱮᱥ ᱚᱠᱚᱡ ᱯᱟᱲᱦᱟᱣ ᱠᱟᱛᱮ ᱜᱮ ᱵᱤᱱᱤᱰ ᱞᱟᱹᱜᱤᱫ ᱛᱮᱫᱚᱭ ᱥᱟᱹᱛ ᱥᱟᱯᱲᱟᱣ ᱞᱮᱱ ᱛᱟᱦᱮᱸᱫ᱾ ᱠᱩᱱᱟᱹᱢᱤᱭᱟᱜ ᱵᱷᱟᱜᱮ ᱚᱨᱡᱚ ᱨᱮᱭᱟᱜ ᱠᱟᱛᱷᱟ ᱟᱛᱳ ᱥᱩᱢᱩᱝ ᱨᱮ ᱩᱠᱩ ᱠᱟᱛᱮ ᱫᱚ ᱵᱟᱝ ᱛᱟᱦᱮᱸ ᱞᱮᱱᱟ᱾ ᱚᱱᱟ ᱯᱩᱲᱥᱤ ᱠᱚᱨᱮᱱᱟᱜ ᱟᱛᱳ ᱠᱚᱨᱮ ᱢᱟ ᱦᱮᱸ ᱜᱮ, ᱯᱮᱲᱟ ᱯᱟᱹᱲᱦᱟᱹ ᱠᱚ ᱛᱟᱞᱟᱛᱮ ᱟᱹᱰᱤ ᱥᱟᱺᱜᱤᱧ ᱥᱮᱫ ᱦᱚᱸ ᱯᱟᱥᱱᱟᱣ ᱮᱱᱟ᱾ ᱟᱭᱢᱟ ᱦᱚᱲ ᱠᱚ ᱞᱮᱠᱟ ᱥᱚᱦᱟᱜᱽ ᱢᱟᱞᱟ ᱞᱩᱛᱩᱨ ᱨᱮᱦᱚᱸ ᱥᱮᱴᱮᱨ ᱮᱱᱟ᱾ ᱟᱸᱡᱚᱢ ᱠᱟᱛᱮ ᱟᱹᱰᱤᱭ ᱨᱟᱹᱥᱠᱟᱹᱭᱮᱱᱟ᱾ ᱠᱩᱱᱟᱹᱢᱤ ᱥᱟᱞᱟᱜ ᱧᱮᱯᱮᱞ ᱧᱟᱯᱟᱢ ᱨᱚᱯᱚᱲ ᱞᱟᱹᱜᱤᱫ ᱢᱚᱱᱮ ᱫᱚᱭ ᱚᱨ ᱠᱮᱫ ᱛᱟᱭᱟ᱾ ᱚᱱᱟᱛᱮ ᱩᱱᱠᱩ ᱟᱛᱳ ᱛᱮ ᱪᱟᱞᱟᱜ ᱨᱮᱭᱟᱜ ᱮ ᱜᱚᱴᱟ ᱥᱟᱹᱨᱤ ᱠᱮᱫᱟ᱾ ᱥᱚᱦᱟᱜᱽ ᱢᱟᱞᱟ ᱥᱚᱨᱮᱱ ᱫᱚ ᱢᱤᱫᱴᱟᱝ ᱠᱟᱹᱴᱤᱡ ᱜᱤᱫᱽᱨᱟᱹ ᱠᱚᱣᱟᱜ ᱥᱠᱩᱞ ᱨᱮᱱ ᱢᱟᱪᱮᱫ ᱫᱟᱹᱭ ᱠᱟᱱᱟᱭ᱾ ᱱᱚᱣᱟ ᱵᱮᱜᱚᱨ ᱟᱨ ᱢᱤᱫᱴᱟᱝ ᱩᱯᱨᱩᱢ ᱢᱮᱱᱟᱜ ᱟᱠᱟᱫ ᱛᱟᱭᱟ᱾ ᱚᱱᱟ ᱫᱚ ᱦᱩᱭᱩᱜ ᱠᱟᱱᱟ ᱱᱩᱭ ᱫᱚ ᱧᱩᱢ ᱩᱨᱩᱢ ᱚᱱᱚᱞᱤᱭᱟᱹ ᱠᱟᱱᱟᱭ᱾ ᱚᱱᱚᱬᱦᱮ, ᱠᱟᱹᱦᱱᱤ, ᱜᱟᱭᱟᱱ ᱮᱢᱟᱱ ᱠᱚᱭ ᱚᱞ ᱵᱟᱲᱟᱭᱟ᱾ ᱫᱤᱥᱚᱢ ᱡᱟᱠᱟᱛ ᱟᱭᱢᱟ ᱴᱚᱴᱷᱟ ᱠᱷᱚᱱ ᱩᱪᱷᱟᱹᱱᱚᱜ ᱠᱟᱱ ᱥᱟᱶᱦᱮᱫ ᱯᱟᱛᱷᱟᱢ ᱠᱚᱨᱮ ᱟᱭᱟᱜ ᱚᱞ ᱠᱚ ᱞᱮᱛᱟᱲ ᱩᱪᱷᱟᱹᱱ ᱤᱫᱤᱜ ᱠᱟᱱᱟ᱾ ᱤᱱᱟᱹ ᱵᱮᱜᱚᱨ ᱦᱟᱸᱰᱮ ᱱᱟᱰᱮ ᱠᱷᱚᱱ ᱩᱪᱷᱟᱹᱱᱚᱜ ᱠᱟᱱ ᱢᱤᱫ ᱵᱟᱨ ᱥᱟᱱᱛᱟᱲᱤ ᱠᱷᱚᱵᱚᱨ ᱯᱟᱛᱷᱟᱢ ᱠᱚᱨᱮ ᱦᱚᱸ ᱱᱚᱣᱟ ᱥᱩᱨ ᱠᱚᱨᱮᱱᱟᱜ ᱠᱷᱚᱵᱚᱨ ᱠᱚᱭ ᱚᱞ ᱠᱩᱞ ᱜᱮᱭᱟ᱾ ᱥᱮᱛᱟᱜ ᱥᱮᱛᱟᱜ ᱠᱟᱹᱴᱤᱡ ᱡᱚᱢ ᱵᱟᱲᱟ ᱠᱟᱛᱮ ᱠᱩᱱᱟᱹᱢᱤ ᱛᱟᱠᱚ ᱴᱷᱮᱱ ᱪᱟᱞᱟᱜ ᱞᱟᱹᱜᱤᱫ ᱥᱚᱦᱟᱜᱽᱢᱟᱞᱟ ᱥᱟᱭᱠᱮᱞ ᱟᱛᱮ ᱚᱲᱟᱜ ᱠᱷᱚᱱᱮ ᱩᱰᱩᱠ ᱮᱱᱟ᱾ ᱵᱟᱹᱥᱭᱟᱹᱢ ᱚᱠᱛᱚ ᱠᱩᱱᱟᱹᱢᱤ ᱛᱟᱠᱚᱣᱟᱜ ᱟᱛᱳ ᱛᱮᱭ ᱥᱮᱴᱮᱨᱮᱱᱟ᱾ ᱟᱛᱳ ᱵᱚᱞᱚ ᱜᱚᱫᱚᱜ ᱮᱛᱚᱢ ᱫᱷᱟᱨᱮᱱᱟᱜ ᱯᱳᱭᱞᱳ ᱚᱲᱟᱜ ᱜᱮ ᱩᱱᱠᱩᱣᱟᱜ ᱚᱲᱟᱜ ᱠᱟᱱᱟ᱾ ᱢᱤᱫᱴᱟᱝ ᱥᱩᱢᱩᱝ ᱚᱲᱟᱜ, ᱵᱟᱠᱷᱳᱞ ᱮᱥᱮᱫ ᱫᱚ ᱵᱟᱝ ᱠᱟᱱᱟ᱾ ᱡᱟᱹᱱᱩᱢ ᱡᱷᱟᱹᱱᱴᱤ ᱛᱮ ᱮᱴᱮᱫ ᱠᱟᱛᱮ ᱠᱚ ᱜᱷᱮᱨᱟᱣ ᱮᱥᱮᱫ ᱟᱠᱟᱫᱟ᱾ ᱠᱩᱞᱦᱤ ᱥᱮᱫ ᱫᱚ ᱢᱟᱫ ᱵᱟᱛᱟᱨ ᱨᱮᱱᱟᱜ ᱴᱟᱹᱴᱤ ᱥᱤᱞᱯᱤᱧ᱾ ᱚᱲᱟᱜ ᱠᱷᱚᱱ ᱩᱰᱩᱠ ᱥᱟᱶᱛᱮ ᱥᱚᱦᱟᱜᱽᱢᱟᱞᱟ ᱱᱚᱛᱮ ᱵᱚᱞᱚ ᱦᱤᱡᱩᱜ ᱧᱮᱞ ᱠᱟᱛᱮ ᱠᱩᱱᱟᱹᱢᱤ ᱟᱡ ᱟᱭᱳ ᱦᱟᱦᱟᱲᱟᱜ ᱠᱟᱛᱮᱭ ᱛᱮᱸᱜᱚ ᱛᱷᱤᱨ ᱟᱠᱟᱱᱟ᱾ ᱟᱡ ᱵᱟᱵᱟ ᱢᱮᱨᱚᱢ ᱯᱟᱞᱦᱟᱭ ᱟᱠᱟ ᱟᱠᱚ ᱠᱟᱱ ᱛᱟᱦᱮᱸ ᱧᱮᱞ ᱠᱟᱛᱮ ᱩᱱᱤ ᱦᱚᱸᱭ ᱠᱚᱭᱚᱜ ᱠᱮᱫᱟ᱾ ᱠᱩᱱᱟᱹᱢᱤ ᱟᱡ ᱟᱭᱳᱣᱟᱜ ᱢᱚᱱᱮᱨᱮ ᱠᱩᱠᱞᱤ ᱦᱮᱡ ᱟᱭ ᱠᱟᱱᱟ, "ᱱᱩᱭ ᱫᱚ ᱚᱠᱚᱭ ᱠᱟᱱᱟᱭ ᱵᱷᱟᱞᱟ?" ᱥᱮᱱ ᱥᱩᱨ ᱠᱟᱛᱮ ᱥᱚᱦᱟᱜᱽᱢᱟᱞᱟᱭ ᱞᱟᱹᱭ ᱠᱮᱫᱟ, "ᱟᱪᱪᱷᱟ, ᱱᱚᱣᱟ ᱜᱮᱛᱚ ᱠᱩᱱᱟᱹᱢᱤ ᱛᱟᱠᱚᱣᱟᱜ ᱚᱲᱟᱜ?" ᱠᱩᱱᱟᱹᱢᱤ ᱟᱡ ᱟᱭᱳᱭ ᱞᱟᱹᱭ ᱠᱮᱫᱟ, "ᱦᱮᱸ, ᱦᱮᱸ, ᱱᱚᱣᱟ ᱜᱮ ᱠᱟᱱᱟ᱾" ᱟᱫᱚ ᱪᱩᱨᱢᱟᱨ ᱯᱟᱨᱠᱚᱢ ᱵᱮᱞ ᱠᱟᱛᱮ, "ᱫᱮᱞᱟ, ᱱᱚᱣᱟ ᱯᱟᱨᱠᱚᱢ ᱥᱮᱫ ᱜᱮ ᱫᱩᱲᱩᱵ ᱢᱮ," ᱢᱮᱱ ᱠᱟᱛᱮ ᱞᱚᱴᱟ ᱫᱟᱜ ᱟᱹᱜᱩᱭ ᱥᱮᱱ ᱮᱱᱟ᱾ ᱥᱚᱦᱟᱜᱽᱢᱟᱞᱟ ᱯᱟᱨᱠᱚᱢ ᱨᱮ ᱫᱩᱲᱩᱵ ᱠᱟᱛᱮ ᱜᱚᱴᱟ ᱥᱮᱫ ᱮ ᱠᱚᱭᱚᱜ ᱟᱹᱪᱩᱨ ᱠᱮᱫᱟ᱾ ᱠᱟᱹᱴᱤᱡ ᱠᱟᱹᱴᱤᱡ ᱵᱟᱨ ᱠᱩᱴᱨᱤ ᱨᱮᱭᱟᱜ ᱚᱲᱟᱜ, ᱢᱤᱫ ᱫᱷᱟᱨᱮ ᱨᱮᱱᱟᱜ ᱫᱚ ᱤᱥᱤᱱ ᱚᱲᱟᱜ, ᱥᱟᱢᱟᱝ ᱨᱮ ᱯᱤᱸᱰᱟᱹ ᱫᱩᱲᱩᱵ ᱵᱟᱲᱟ ᱞᱟᱹᱜᱤᱫ, ᱢᱤᱫ ᱫᱷᱟᱨᱮ ᱪᱟᱞᱟ ᱟᱬᱜᱚ ᱠᱟᱛᱮ ᱜᱚᱲᱟ ᱠᱚ ᱵᱮᱱᱟᱣ ᱟᱠᱟᱫᱟ᱾ ᱠᱩᱱᱟᱹᱢᱤ ᱟᱡ ᱟᱭᱳ ᱯᱮᱨᱮᱡ ᱞᱚᱴᱟ ᱫᱟᱜ ᱟᱛᱮ ᱦᱮᱡ ᱮᱱᱟ᱾ ᱥᱚᱦᱟᱜᱽᱢᱟᱞᱟᱭ ᱥᱩᱨ ᱟᱫᱮᱭᱟ᱾ ᱚᱱᱛᱮ ᱢᱮᱨᱚᱢ ᱯᱟᱞᱦᱟᱭ ᱟᱠᱟ ᱟᱫ ᱠᱚᱛᱮ ᱟᱡ ᱵᱟᱵᱟ ᱦᱚᱸᱭ ᱦᱮᱡ ᱮᱱᱟ᱾ ᱡᱚᱦᱟᱨ ᱵᱮᱣᱦᱟᱨ ᱦᱩᱭᱮᱱᱟ᱾ ᱥᱚᱦᱟᱜᱽᱢᱟᱞᱟ ᱠᱷᱟᱴᱚ ᱢᱟᱪᱷᱟᱛᱮ ᱟᱭᱟᱜ ᱩᱯᱨᱩᱢ ᱮᱢ ᱠᱟᱛᱮ ᱞᱟᱹᱭ ᱠᱮᱫᱟᱭ, "ᱢᱟᱫᱽᱫᱷᱚᱢᱤᱠ ᱵᱤᱱᱤᱰ ᱨᱮ ᱠᱩᱱᱟᱹᱢᱤ ᱵᱷᱟᱜᱮ ᱚᱨᱡᱚ ᱟᱛᱮᱭ ᱯᱟᱥ ᱟᱠᱟᱫ ᱟᱸᱡᱚᱢ ᱠᱟᱛᱮ ᱩᱱᱤ ᱥᱟᱞᱟᱜ ᱧᱮᱯᱮᱞᱚᱜ ᱤᱧ ᱦᱮᱡ ᱟᱠᱟᱱᱟ᱾ ᱟᱪᱪᱷᱟ, ᱩᱱᱤ ᱫᱚ ᱵᱟᱭ ᱧᱮᱞᱚᱜ ᱠᱟᱱ ᱫᱚ, ᱚᱠᱟᱭᱮᱱᱟᱭ?" ᱥᱚᱦᱟᱜᱽᱢᱟᱞᱟᱣᱟᱜ ᱠᱟᱛᱷᱟ ᱟᱸᱡᱚᱢ ᱠᱟᱛᱮ ᱟᱹᱰᱤ ᱠᱤᱱ ᱨᱟᱹᱥᱠᱟᱹᱭᱮᱱᱟ᱾ ᱢᱮᱫ ᱢᱩᱠᱷᱟᱹᱱ ᱨᱮ ᱨᱟᱹᱥᱠᱟᱹ ᱨᱮᱭᱟᱜ ᱟᱦᱞᱟ ᱧᱮᱞ ᱧᱟᱢ ᱮᱱᱟ᱾ ᱟᱡ ᱟᱭᱳᱭ ᱞᱟᱹᱭ ᱠᱮᱫᱟ, "ᱛᱟᱞᱟ ᱠᱩᱞᱦᱤ ᱨᱮ ᱰᱷᱮᱠᱚᱡ ᱠᱚᱞ ᱢᱮᱱᱟᱜᱼᱟ, ᱚᱸᱰᱮ ᱫᱟᱜ ᱟᱹᱜᱩᱭ ᱥᱮᱱ ᱟᱠᱟᱱᱟ᱾ ᱳ, ᱩᱱᱤ ᱛᱚᱭ ᱦᱤᱡᱩᱜ ᱠᱟᱱᱟ," ᱢᱮᱱ ᱠᱟᱛᱮ ᱠᱩᱱᱟᱹᱢᱤ ᱦᱤᱡᱩᱜ ᱠᱟᱱ ᱦᱚᱨ ᱥᱮᱫ ᱮ ᱩᱫᱩᱜ ᱠᱮᱫᱟ᱾ ᱥᱚᱦᱟᱜᱽᱢᱟᱞᱟ ᱚᱱᱛᱮᱭ ᱠᱚᱭᱚᱜ ᱠᱮᱫᱟ᱾ ᱱᱮᱜᱼᱮ ᱦᱟᱨᱟ ᱜᱚᱫᱚᱜ ᱠᱩᱲᱤ ᱜᱤᱫᱽᱨᱟᱹ, ᱯᱚᱦᱟᱞ ᱥᱟᱺᱦᱤᱡ ᱞᱮᱜᱮᱡ ᱦᱚᱲᱢᱚ, ᱛᱮᱞ ᱥᱟᱣᱲᱟ ᱦᱚᱲᱢᱚ ᱨᱮᱭᱟᱜ ᱨᱚᱝ, ᱯᱮᱨᱮᱡ ᱠᱟᱸᱰᱟ ᱦᱮᱨᱢᱮᱫ ᱠᱟᱛᱮᱭ ᱵᱚᱞᱚ ᱦᱮᱡ ᱮᱱᱟ᱾ ᱯᱮᱨᱮᱡ ᱠᱟᱸᱰᱟ ᱫᱚᱦᱚ ᱠᱟᱛᱮᱭ ᱦᱮᱡ ᱮᱱ ᱠᱷᱟᱱ ᱟᱡ ᱟᱭᱳ ᱥᱚᱦᱟᱜᱽᱢᱟᱞᱟ ᱡᱚᱦᱟᱨᱟᱭ ᱞᱟᱹᱜᱤᱫ ᱮ ᱢᱮᱛᱟᱫᱮᱭᱟ᱾ ᱠᱩᱱᱟᱹᱢᱤ ᱡᱚᱦᱟᱨ ᱠᱮᱫᱟᱭ᱾ ᱥᱚᱦᱟᱜᱽᱢᱟᱞᱟ ᱞᱟᱸᱫᱟ ᱟᱛᱮᱭ ᱞᱟᱹᱭ ᱠᱮᱫᱟ, "ᱠᱩᱱᱟᱹᱢᱤ, ᱵᱤᱱᱤᱰ ᱨᱮ ᱵᱷᱟᱜᱮ ᱚᱨᱡᱚ ᱟᱛᱮᱢ ᱯᱟᱥ ᱠᱮᱫ ᱠᱷᱟᱹᱛᱤᱨ ᱟᱭᱢᱟ ᱥᱟᱨᱦᱟᱣ᱾ ᱟᱢᱟᱜ ᱚᱨᱡᱚ ᱨᱮᱭᱟᱜ ᱠᱟᱛᱷᱟ ᱟᱸᱡᱚᱢ ᱥᱟᱶᱛᱮ ᱟᱢ ᱥᱟᱞᱟᱜ ᱧᱮᱯᱮᱞᱚᱜ ᱵᱩᱡᱷᱟᱹᱣ ᱠᱤᱫᱤᱧᱟ᱾ ᱚᱱᱟᱛᱮ ᱟᱯᱮ ᱴᱷᱮᱱᱤᱧ ᱦᱮᱡ ᱮᱱᱟ᱾ ᱟᱪᱪᱷᱟ ᱠᱩᱱᱟᱹᱢᱤ, ᱫᱮᱞᱟ, ᱟᱢ ᱥᱟᱶ ᱱᱚᱣᱟ ᱯᱟᱨᱠᱚᱢ ᱥᱮᱫ ᱨᱮᱜᱮ ᱫᱩᱲᱩᱵ ᱢᱮ᱾" ᱠᱩᱱᱟᱹᱢᱤ ᱢᱮᱥᱠᱚᱡ ᱞᱟᱸᱫᱟ ᱟᱛᱮ ᱩᱱᱤᱭᱟᱜ ᱢᱩᱠᱷᱟᱹᱱ ᱥᱮᱫ ᱠᱚᱭᱚᱜ ᱠᱟᱛᱮ ᱰᱚᱸᱰᱮᱠ ᱛᱮᱸᱜᱚ ᱛᱷᱤᱨ ᱧᱚᱜ ᱠᱟᱛᱮ ᱵᱟᱹᱭ ᱵᱟᱹᱭ ᱛᱮᱭ ᱥᱮᱱ ᱮᱱᱛᱮ ᱯᱟᱨᱠᱚᱢ ᱨᱮᱭᱟᱜ ᱢᱤᱫ ᱫᱷᱟᱨᱮ ᱨᱮᱭ ᱫᱩᱲᱩᱵ ᱮᱱᱟ᱾ "ᱠᱩᱱᱟᱹᱢᱤ ᱢᱟᱹᱭ, ᱟᱢᱟᱜ ᱧᱩᱛᱩᱢ ᱫᱚ ᱚᱠᱚᱭᱮ ᱫᱚᱦᱚ ᱞᱮᱫᱟ? ᱭᱩ, ᱵᱟᱵᱟ ᱥᱮ ᱮᱴᱟᱜ ᱡᱟᱦᱟᱸᱭ?" "ᱤᱧ ᱟᱨ ᱵᱷᱟᱭ ᱵᱟᱱᱟ ᱦᱚᱲᱟᱜ ᱧᱩᱛᱩᱢ ᱜᱮ ᱤᱧ ᱜᱚᱲᱚᱢᱵᱟᱭ ᱫᱚᱦᱚ ᱞᱮᱫᱟ᱾" "ᱳ, ᱟᱢ ᱵᱷᱟᱭ ᱦᱚᱸ ᱢᱮᱱᱟᱭᱟ? ᱩᱱᱤ ᱫᱚ ᱪᱮᱫ ᱛᱟᱭ ᱧᱩᱛᱩᱢ?" "ᱢᱟᱨᱥᱟᱞ᱾" "ᱠᱩᱱᱟᱹᱢᱤ ᱟᱨ ᱢᱟᱨᱥᱟᱞ, ᱵᱟᱦ, ᱟᱹᱰᱤ ᱱᱟᱯᱟᱭ ᱧᱩᱛᱩᱢ᱾ ᱟᱪᱪᱷᱟ, ᱢᱟᱨᱥᱟᱞ ᱫᱚ ᱵᱟᱭ ᱧᱮᱞᱚᱜ ᱠᱟᱱᱟ, ᱚᱠᱟᱭᱮᱱᱟᱭ?" "ᱩᱱᱤ ᱫᱚ ᱤᱥᱠᱩᱞᱮ ᱪᱟᱞᱟᱣ ᱟᱠᱟᱱᱟ, ᱱᱮᱥ 8 ᱠᱞᱟᱥ ᱨᱮᱭ ᱯᱟᱲᱦᱟᱜ ᱠᱟᱱᱟ᱾" "ᱟᱪᱪᱷᱟ ᱠᱩᱱᱟᱹᱢᱤ, ᱟᱢ ᱡᱮ ᱱᱩᱱᱟᱹᱜ ᱵᱷᱟᱜᱮ ᱚᱨᱡᱚ ᱟᱛᱮᱢ ᱯᱟᱥ ᱠᱮᱫᱟ, ᱟᱢ ᱚᱠᱟ ᱞᱮᱠᱟᱢ ᱟᱹᱭᱠᱟᱹᱣ ᱮᱫᱟ? ᱟᱨ ᱢᱤᱫᱴᱟᱝ ᱠᱟᱛᱷᱟ, ᱟᱢ ᱡᱟᱦᱟᱸ ᱞᱮᱠᱟ ᱵᱤᱱᱤᱰ ᱨᱮᱢ ᱚᱞ ᱞᱮᱫᱟ, ᱚᱱᱠᱟ ᱞᱮᱠᱟ ᱜᱮ ᱚᱨᱡᱚ ᱦᱮᱡ ᱟᱠᱟᱱᱟ ᱥᱮ ᱚᱠᱟ ᱞᱮᱠᱟ?" ᱠᱩᱱᱟᱹᱢᱤ ᱞᱟᱸᱫᱟ ᱟᱛᱮᱭ ᱞᱟᱹᱭ ᱠᱮᱫᱟ, "ᱵᱤᱱᱤᱰ ᱨᱮ ᱯᱟᱥ ᱞᱮᱠᱷᱟᱱ ᱡᱚᱛᱚ ᱠᱚ ᱞᱮᱠᱟᱜᱮ ᱤᱧ ᱦᱚᱸ ᱟᱹᱰᱤ ᱨᱟᱹᱥᱠᱟᱹᱧ ᱟᱹᱭᱠᱟᱹᱣ ᱮᱫᱟ᱾ ᱟᱨ ᱦᱮᱸ, ᱤᱧ ᱫᱩᱧ ᱵᱟᱲᱟᱭ ᱜᱮ ᱛᱟᱦᱮᱸ ᱵᱷᱟᱜᱮ ᱚᱨᱡᱚ ᱦᱩᱭᱩᱜᱼᱟ, ᱛᱚᱵᱮ ᱱᱩᱱᱟᱹᱜ ᱵᱷᱟᱜᱮ ᱦᱩᱭᱩᱜᱼᱟ, ᱚᱱᱟ ᱫᱚ ᱵᱟᱹᱧ ᱟᱭ ᱩᱢᱟᱹᱱ ᱞᱮᱫ ᱛᱟᱦᱮᱸ ᱠᱟᱱᱟ᱾ ᱟᱥᱚᱞᱮ ᱠᱷᱚᱱ ᱜᱮ ᱵᱷᱟᱜᱮ ᱚᱨᱡᱚ ᱦᱩᱭ ᱟᱠᱟᱱ ᱠᱷᱟᱹᱛᱤᱨ ᱟᱹᱰᱤ ᱟᱹᱰᱤ ᱨᱟᱹᱥᱠᱟᱹᱧ ᱵᱩᱡᱷᱟᱹᱣ ᱮᱫᱟ᱾" ᱰᱚᱸᱰᱮᱠ ᱛᱷᱤᱨ ᱧᱚᱜ ᱠᱟᱛᱮ ᱞᱟᱹᱭ ᱠᱮᱫᱟᱭ, "ᱱᱩᱱᱟᱹᱜ ᱠᱩᱥᱤ ᱨᱟᱹᱥᱠᱟᱹ ᱛᱟᱞᱟ ᱨᱮᱦᱚᱸ ᱠᱟᱹᱴᱤᱡ ᱫᱩᱠ ᱤᱧ ᱟᱹᱭᱠᱟᱹᱣ ᱮᱫ ᱜᱮᱭᱟ᱾" "ᱫᱩᱠ? ᱪᱮᱫ ᱠᱷᱟᱹᱛᱤᱨ ᱫᱩᱠᱮᱢ ᱵᱩᱡᱷᱟᱹᱣ ᱮᱫᱟ?" ᱦᱟᱦᱟᱲᱟᱜ ᱢᱮᱥᱟ ᱥᱚᱦᱟᱜᱽᱢᱟᱞᱟᱣᱟᱜ ᱠᱩᱠᱞᱤ᱾ "ᱱᱚᱝᱠᱟᱱ ᱨᱟᱹᱥᱠᱟᱹ ᱚᱠᱛᱚ ᱨᱮ ᱤᱧ ᱜᱚᱲᱚᱢᱵᱟ ᱵᱟᱹᱱᱩᱜ ᱟᱠᱟᱫᱮᱭᱟ᱾ ᱵᱟᱨ ᱯᱮ ᱥᱮᱨᱢᱟ ᱦᱩᱭᱮᱱᱟ, ᱱᱚᱣᱟ ᱫᱷᱩᱲᱤ ᱫᱷᱟᱹᱨᱛᱤ ᱵᱟᱹᱜᱤ ᱠᱟᱛᱮᱭ ᱦᱟᱱᱟᱯᱩᱨᱤ ᱟᱠᱟᱱᱟ᱾ ᱚᱱᱟᱛᱮ ᱤᱧᱟᱹᱜ ᱚᱨᱡᱚ ᱨᱮᱭᱟᱜ ᱥᱟᱠᱟᱢ ᱩᱱᱤᱭᱟᱜ ᱛᱤᱨᱮ ᱵᱟᱹᱧ ᱪᱟᱞ ᱫᱟᱲᱮᱭᱟᱫᱟ᱾" "ᱳᱦᱳ, ᱟᱹᱰᱤ ᱫᱩᱠ ᱨᱮᱭᱟᱜ ᱠᱟᱛᱷᱟ ᱠᱟᱱ ᱜᱮᱭᱟ᱾ ᱵᱟᱰᱟᱭᱟᱢ ᱫᱤᱫᱤᱢᱩᱱᱤ, ᱤᱧ ᱜᱚᱲᱚᱢᱵᱟ ᱛᱤᱨᱮ ᱥᱟᱵ ᱠᱟᱛᱮ ᱜᱮ ᱯᱳᱭᱞᱳ ᱤᱥᱠᱩᱞ ᱨᱮᱭᱟᱜ ᱜᱟᱱᱟᱰᱤᱧ ᱞᱮᱵᱮᱫ ᱞᱮᱫᱟ᱾ ᱤᱥᱠᱩᱞ ᱦᱤᱡᱩᱜ ᱥᱮᱱᱚᱜ ᱦᱚᱨ ᱨᱮ, ᱚᱲᱟᱜ ᱠᱚᱨᱮ ᱚᱞᱚᱜ ᱥᱮᱱ ᱨᱮ ᱩᱫᱽᱜᱟᱹᱣ ᱮ ᱮᱢ ᱠᱟᱣᱫᱤᱧᱟ᱾ ᱩᱱᱤᱭᱟᱜ ᱩᱫᱽᱜᱟᱹᱣ ᱧᱟᱢ ᱠᱟᱛᱮ ᱜᱮ ᱚᱞᱚᱜ ᱯᱟᱲᱦᱟᱣ ᱨᱮ ᱡᱮᱞᱮᱠᱟ ᱨᱟᱹᱥᱠᱟᱹᱧ ᱧᱟᱢ ᱟᱠᱟᱫᱟ, ᱚᱱᱠᱟ ᱜᱮ ᱵᱷᱟᱜᱮ ᱴᱷᱤᱠ ᱛᱮ ᱚᱞᱚᱜ ᱥᱮᱬᱟ ᱨᱮ ᱫᱟᱲᱮ ᱦᱚᱸᱧ ᱧᱟᱢ ᱟᱠᱟᱫᱟ᱾ ᱜᱚᱲᱚᱢᱵᱟ ᱛᱷᱩᱢ ᱟᱨ ᱩᱫᱽᱜᱟᱹᱣ ᱫᱟᱲᱮ ᱛᱮᱜᱮ ᱡᱟᱹᱱᱤᱡ ᱱᱩᱱᱟᱹᱜ ᱵᱷᱟᱜᱮ ᱚᱨᱡᱚ ᱫᱩᱧ ᱧᱟᱢ ᱫᱟᱲᱮᱭᱟᱫᱟ᱾ ᱚᱱᱟᱛᱮ ᱱᱚᱝᱠᱟᱱ ᱚᱠᱛᱚ ᱨᱮ ᱩᱱᱤᱭᱟᱜ ᱠᱟᱛᱷᱟ ᱫᱚᱢᱮ ᱫᱤᱥᱟᱹ ᱦᱮᱡ ᱟᱹᱧ ᱠᱟᱱᱟ᱾ ᱜᱚᱥᱚ ᱢᱩᱞᱤᱱ ᱢᱮᱫᱦᱟ ᱟᱛᱮ ᱠᱩᱱᱟᱹᱢᱤᱭᱟᱜ ᱢᱚᱪᱟ ᱠᱷᱚᱱ ᱱᱚᱣᱟ ᱠᱟᱛᱷᱟ ᱟᱸᱡᱚᱢ ᱠᱟᱛᱮ ᱥᱚᱦᱟᱜᱽ ᱢᱟᱞᱟ ᱵᱩᱡᱷᱟᱹᱣ ᱧᱟᱢ ᱠᱮᱫᱟᱭ, ᱚᱞᱚᱜ ᱯᱟᱲᱦᱟᱣ ᱨᱮ ᱩᱫᱽᱜᱟᱹᱣ ᱟᱨ ᱱᱟᱯᱟᱭ ᱚᱠᱚᱡ ᱛᱮ ᱚᱨᱡᱚ ᱨᱮᱭᱟᱜ ᱫᱤᱞ ᱫᱟᱲᱮ ᱫᱚ ᱟᱡ ᱜᱚᱲᱚᱢᱵᱟ ᱴᱷᱮᱱ ᱠᱷᱚᱱ ᱜᱮᱭ ᱧᱟᱢ ᱟᱠᱟᱫᱟ᱾ ᱦᱚᱭᱛᱚ ᱟᱡ ᱜᱚᱲᱚᱢᱵᱟ ᱠᱩᱠᱢᱩᱭ ᱧᱮᱞ ᱞᱮᱫᱟ, ᱠᱩᱱᱟᱹᱢᱤᱭᱟᱜ ᱟᱹᱠᱤᱞ ᱟᱦᱞᱟ ᱛᱮ ᱟᱠᱚᱣᱟᱜ ᱠᱩᱸᱵᱟᱹ ᱠᱩᱲᱤᱭᱟᱹ ᱜᱷᱟᱨᱚᱸᱡᱽ ᱰᱤᱜᱽ ᱰᱤᱜᱽ ᱢᱟᱨᱥᱟᱞᱚᱜᱼᱟ᱾ ᱦᱮᱸ, ᱟᱡ ᱜᱚᱲᱚᱢᱵᱟ ᱚᱱᱟ ᱠᱩᱠᱢᱩ ᱛᱮᱦᱮᱧ ᱥᱟᱹᱨᱤ ᱟᱠᱟᱱᱟ᱾ ᱠᱩᱱᱟᱹᱢᱤᱭᱟᱜ ᱟᱹᱠᱤᱞ ᱟᱦᱞᱟ ᱮᱠᱮᱱ ᱟᱠᱚᱣᱟᱜ ᱠᱩᱸᱵᱟᱹ ᱠᱩᱲᱤᱭᱟᱹ ᱜᱷᱟᱨᱚᱸᱡᱽ ᱥᱩᱢᱩᱝ ᱨᱮᱫᱚ ᱵᱟᱝᱟ, ᱚᱱᱟ ᱢᱟᱨᱥᱟᱞ ᱜᱚᱴᱟ ᱥᱮᱫ ᱪᱷᱩᱲᱭᱟᱹᱣ ᱟᱠᱟᱱᱟ᱾ ᱢᱮᱱᱠᱷᱟᱱ ᱟᱡ ᱫᱚ ᱵᱟᱭ ᱧᱮᱞ ᱚᱴᱚ ᱫᱟᱲᱮᱭᱟᱫᱟ᱾ ᱱᱚᱣᱟ ᱫᱚ ᱟᱹᱰᱤ ᱫᱩᱠ ᱨᱮᱱᱟᱜ ᱜᱮ ᱠᱟᱱᱟ᱾ ᱟᱪᱪᱷᱟ ᱠᱩᱱᱟᱹᱢᱤ ᱢᱟᱹᱭ, ᱟᱢ ᱠᱤ ᱯᱨᱟᱭᱵᱷᱮᱴ ᱢᱟᱪᱮᱫ ᱠᱚᱴᱷᱮᱱ ᱦᱚᱸᱢ ᱯᱟᱲᱦᱟᱣ ᱞᱮᱱᱟ? ᱱᱟᱦᱟᱜ ᱢᱟᱛᱚ ᱦᱟᱱᱮ ᱠᱟᱹᱴᱤᱡ ᱩᱢᱮᱨ ᱠᱷᱚᱱ ᱜᱮ ᱯᱨᱟᱭᱵᱷᱮᱴ ᱢᱟᱪᱮᱫ ᱠᱚᱴᱷᱮᱱ ᱦᱚᱸᱠᱚ ᱯᱟᱲᱦᱟᱣ ᱚᱪᱚᱭᱮᱫ ᱠᱚᱣᱟ᱾ ᱟᱹᱰᱤ ᱟᱭᱳ ᱵᱟᱵᱟ ᱜᱮᱠᱚ ᱢᱚᱱᱮᱭᱟ, ᱤᱥᱠᱩᱞ ᱥᱩᱢᱩᱝ ᱨᱮᱭᱟᱜ ᱯᱟᱲᱦᱟᱣ ᱠᱟᱛᱮ ᱫᱚ ᱜᱤᱫᱽᱨᱟᱹ ᱵᱷᱟᱜᱮ ᱵᱟᱝᱠᱚ ᱥᱮᱬᱟ ᱫᱟᱲᱮᱭᱟᱜᱼᱟ᱾ ᱚᱱᱟ ᱠᱷᱟᱹᱛᱤᱨ ᱯᱨᱟᱭᱵᱷᱮᱴ ᱢᱟᱪᱮᱫ ᱦᱚᱸᱠᱚ ᱫᱚᱦᱚ ᱟᱠᱚᱣᱟ᱾ ᱚᱱᱟ ᱫᱤᱥᱟᱹ ᱠᱟᱛᱮ ᱜᱮ ᱥᱚᱦᱟᱜᱽ ᱢᱟᱞᱟ ᱱᱚᱝᱠᱟ ᱠᱩᱠᱞᱤ᱾ ᱵᱟᱝᱟ, ᱤᱧ ᱫᱚ ᱵᱟᱹᱧ ᱯᱟᱲᱦᱟᱣ ᱟᱠᱟᱱᱟ ᱫᱤᱫᱤᱢᱩᱱᱤ᱾ ᱠᱩᱱᱟᱹᱢᱤ ᱟᱡ ᱵᱟᱵᱟᱭ ᱞᱟᱹᱭ ᱜᱚᱫ ᱠᱮᱫᱟ, ᱪᱤᱠᱟᱹ ᱛᱮᱞᱤᱧ ᱯᱟᱲᱦᱟᱣ ᱦᱚᱪᱚᱭᱮᱭᱟ? ᱯᱟᱲᱦᱟᱣ ᱦᱚᱪᱚ ᱞᱮᱠᱷᱟᱱ ᱠᱟᱹᱣᱰᱤ ᱫᱟᱲᱮ ᱜᱮ ᱵᱟᱹᱱᱩᱜᱼᱟ᱾ ᱢᱚᱴᱷᱮ 2 ᱵᱤᱜᱷᱟᱹ ᱦᱟᱥᱟ, ᱚᱱᱟ ᱦᱚᱸ ᱜᱷᱩᱴᱩ᱾ ᱥᱮᱨᱢᱟ ᱡᱟᱹᱲᱤ ᱠᱩᱲᱟᱹᱣ ᱞᱮᱠᱷᱟᱱ ᱡᱟ ᱩᱰᱟᱹᱝ ᱦᱳᱲᱳ ᱧᱟᱢᱚᱜᱼᱟ, ᱵᱟᱝᱠᱷᱟᱱ ᱮᱠᱮᱱ ᱫᱤᱠᱩ ᱴᱷᱮᱱ ᱞᱮᱛᱟᱲ ᱠᱟᱹᱢᱤ ᱠᱩᱲᱟᱹᱭ ᱛᱮ ᱫᱟᱜ ᱥᱟᱵᱟᱜ ᱡᱚᱢ ᱧᱩ ᱠᱟᱛᱮ ᱡᱤᱭᱚᱱ ᱞᱮ ᱠᱷᱮᱢᱟᱣ ᱮᱫᱟ᱾ ᱟᱡ ᱟᱭᱳᱭ ᱡᱩᱴᱤᱡ ᱠᱮᱫᱟ᱾ ᱟᱹᱡᱟᱹᱲᱤ ᱚᱠᱛᱚ ᱨᱮ ᱵᱤᱨ ᱠᱷᱚᱱ ᱥᱟᱨᱡᱚᱢ ᱥᱟᱠᱟᱢ ᱦᱮᱡ ᱟᱹᱜᱩ ᱠᱟᱛᱮ ᱯᱷᱩᱲᱩᱜ ᱯᱟᱛᱲᱟ ᱵᱮᱱᱟᱣ ᱠᱟᱛᱮ ᱚᱱᱟ ᱠᱚ ᱟᱹᱠᱷᱨᱤᱧ ᱠᱟᱹᱣᱰᱤ ᱛᱮ ᱵᱳᱭ, ᱠᱷᱟᱛᱟ, ᱠᱚᱞᱚᱢ ᱠᱚᱞᱤᱧ ᱠᱤᱨᱤᱧᱟᱭ ᱛᱟᱦᱮᱸᱫ᱾ ᱮᱠᱮᱱ ᱱᱩᱭ ᱥᱩᱢᱩᱝ ᱫᱚ ᱵᱟᱝ, ᱠᱚᱲᱟ ᱜᱤᱫᱽᱨᱟᱹ ᱞᱟᱹᱜᱤᱫ ᱦᱚᱸ ᱤᱱᱠᱟᱹ ᱠᱟᱛᱮ ᱜᱮ ᱪᱟᱞᱟᱣ ᱟᱹᱜᱩ ᱦᱩᱭᱩᱜ ᱠᱟᱱᱟ᱾ ᱚᱱᱟᱛᱮ ᱢᱚᱱᱮ ᱛᱟᱦᱮᱸ ᱠᱟᱛᱮ ᱨᱮᱦᱚᱸ ᱯᱨᱟᱭᱵᱷᱮᱴ ᱫᱚ ᱵᱟᱝᱞᱤᱧ ᱯᱟᱲᱦᱟᱣ ᱚᱪᱚ ᱫᱟᱲᱮ ᱠᱟᱣᱫᱮᱭᱟ᱾ ᱯᱟᱲᱦᱟᱣ ᱚᱪᱚ ᱫᱟᱲᱮᱭᱟᱭ ᱠᱷᱟᱱ ᱡᱟᱹᱱᱤᱡ ᱟᱨᱦᱚᱸ ᱵᱷᱟᱜᱮᱭ ᱚᱨᱡᱚ ᱫᱟᱲᱮ ᱠᱮᱭᱟ᱾ ᱠᱩᱱᱟᱹᱢᱤ ᱟᱡ ᱟᱭᱳ ᱵᱟᱵᱟ ᱛᱟᱹᱠᱤᱱᱟᱜ ᱠᱟᱛᱷᱟ ᱨᱮ ᱫᱩᱠ ᱜᱮ ᱥᱚᱫᱚᱨ ᱮᱱᱟ᱾ ᱫᱩᱠ ᱨᱮᱭᱟᱜ ᱜᱮ ᱠᱟᱛᱷᱟ, ᱪᱮᱫᱟᱜ ᱥᱮ ᱟᱭᱳ ᱵᱟᱵᱟ ᱦᱩᱭ ᱠᱟᱛᱮ ᱯᱨᱟᱭᱵᱷᱮᱴ ᱢᱟᱪᱮᱫ ᱠᱚ ᱴᱷᱮᱱ ᱵᱟᱝᱠᱤᱱ ᱯᱟᱲᱦᱟᱣ ᱚᱪᱚ ᱫᱟᱲᱮᱭᱟᱫᱮᱭᱟ, ᱫᱩᱠ ᱫᱚ ᱵᱩᱡᱷᱟᱹᱜ ᱜᱮᱭᱟ᱾ ᱢᱮᱱᱠᱷᱟᱱ ᱥᱚᱦᱟᱜᱽ ᱢᱟᱞᱟ ᱫᱚ ᱟᱹᱰᱤ ᱜᱮᱭ ᱨᱟᱹᱥᱠᱟᱹ ᱟᱠᱟᱱᱟ, ᱪᱮᱫᱟᱜ ᱥᱮ ᱠᱩᱱᱟᱹᱢᱤ ᱯᱨᱟᱭᱵᱷᱮᱴ ᱵᱟᱝ ᱯᱟᱲᱦᱟᱣ ᱠᱟᱛᱮ ᱦᱚᱸ ᱱᱩᱱᱟᱹᱜ ᱵᱷᱟᱜᱮᱭ ᱚᱨᱡᱚ ᱫᱟᱲᱮ ᱟᱠᱟᱫᱟ, ᱮᱠᱮᱱ ᱟᱭᱟᱜ ᱢᱚᱱᱮ ᱨᱮᱭᱟᱜ ᱨᱤᱠᱤᱲ ᱟᱨ ᱯᱩᱛᱷᱤ ᱠᱚ ᱢᱚᱡᱽ ᱥᱟᱺᱦᱤᱡ ᱢᱚᱱᱮ ᱩᱨᱤᱡ ᱠᱟᱛᱮᱭ ᱯᱟᱲᱦᱟᱣ ᱞᱮᱫ ᱠᱷᱟᱹᱛᱤᱨ ᱛᱮᱜᱮ᱾ ᱱᱚᱣᱟ ᱠᱟᱹᱨᱫᱷᱟᱹᱱᱤ ᱫᱚ ᱧᱩᱢᱟᱱᱟᱜ, ᱜᱚᱨᱚᱵᱽ ᱟᱱᱟᱜ, ᱦᱚᱲ ᱴᱷᱮᱱ ᱞᱟᱹᱭ ᱡᱚᱝ ᱞᱮᱠᱟᱱᱟᱜ ᱟᱨ ᱥᱟᱨᱦᱟᱣ ᱞᱮᱠᱟᱱᱟᱜ ᱠᱟᱱ ᱜᱮᱭᱟ᱾ ᱟᱪᱪᱷᱟ ᱠᱩᱱᱟᱹᱢᱤ ᱢᱟᱹᱭ, ᱚᱞᱚᱜ ᱯᱟᱲᱦᱟᱣ ᱤᱫᱤ ᱠᱟᱛᱮ ᱢᱟᱛᱚᱧ ᱵᱟᱲᱟᱭ ᱠᱮᱫᱟ, ᱟᱫᱚ ᱱᱤᱛᱚᱜ ᱵᱟᱲᱟᱭ ᱥᱟᱱᱟᱧ ᱠᱟᱱᱟ, ᱟᱵᱚᱣᱟᱜ ᱮᱱᱮᱡ ᱥᱮᱨᱮᱧ ᱠᱚᱫᱚᱢ ᱠᱩᱥᱤᱭᱟᱜ ᱜᱮᱭᱟ ᱥᱮ ᱵᱟᱝᱟ? ᱠᱩᱱᱟᱹᱢᱤ ᱢᱩᱞᱩᱡ ᱢᱟᱪᱷᱟ ᱞᱟᱸᱫᱟ ᱠᱟᱛᱮᱭ ᱞᱟᱹᱭ ᱠᱮᱫᱟ, ᱦᱮᱸ, ᱠᱩᱥᱤᱭᱟᱜ ᱜᱤᱭᱟᱹᱧ᱾ ᱟᱵᱚᱣᱟᱜ ᱵᱟᱦᱟ, ᱥᱚᱦᱨᱟᱭ ᱮᱢᱟᱱ ᱮᱱᱮᱡ ᱟᱠᱷᱲᱟ ᱨᱮ ᱮᱱᱮᱡ ᱦᱚᱸᱧ ᱥᱟᱵᱚᱜ ᱜᱮᱭᱟ, ᱛᱚᱵᱮ ᱯᱟᱛᱟ ᱯᱚᱨᱚᱵᱽ ᱧᱮᱞ ᱠᱚᱫᱚ ᱵᱟᱹᱧ ᱥᱮᱱ ᱵᱟᱲᱟ ᱟᱠᱟᱱᱟ᱾ ᱵᱟᱦ, ᱟᱹᱰᱤ ᱱᱟᱯᱟᱭ᱾ ᱟᱪᱪᱷᱟ, ᱱᱚᱜᱼᱚᱭ ᱡᱮ ᱠᱮᱥᱮᱴ, ᱥᱤᱰᱤ ᱠᱚᱨᱮ ᱱᱟᱦᱟᱜ ᱥᱮᱨᱮᱧ ᱨᱮᱭᱟᱜ ᱨᱟᱦᱟ ᱠᱚ ᱟᱸᱡᱚᱢᱚᱜ ᱠᱟᱱᱟ, ᱚᱱᱟ ᱠᱚᱫᱚᱢ ᱠᱩᱥᱤᱭᱟᱜ ᱜᱮᱭᱟ ᱥᱮ ᱵᱟᱝᱟ? ᱵᱟᱝᱟ, ᱚᱱᱠᱟᱱ ᱥᱮᱨᱮᱧ ᱨᱩ ᱨᱟᱦᱟ ᱠᱚᱫᱚ ᱵᱟᱹᱧ ᱠᱩᱥᱤᱭᱟᱜ ᱜᱮᱭᱟ᱾ ᱮᱢᱚᱱ ᱪᱮᱫ ᱱᱟᱦᱟᱜ ᱪᱚᱞ ᱟᱠᱟᱱ ᱪᱷᱟᱯᱚᱞ ᱪᱷᱟᱯᱚᱞ ᱮᱱᱮᱡ ᱠᱚᱦᱚᱸ ᱵᱟᱹᱧ ᱠᱩᱥᱤᱭᱟᱜᱼᱟ᱾ ᱟᱸᱡᱚᱢ ᱠᱟᱛᱮ ᱟᱹᱰᱤ ᱨᱟᱹᱥᱠᱟᱹᱭᱮᱱᱟᱭ ᱥᱚᱦᱟᱜᱽ ᱢᱟᱞᱟ᱾ ᱱᱩᱱᱫᱤᱱᱮ ᱵᱟᱲᱟᱭ ᱛᱟᱦᱮᱸ, ᱦᱟᱹᱞᱤ ᱩᱢᱮᱨ ᱨᱮᱱ ᱠᱩᱲᱤ ᱜᱤᱫᱽᱨᱟᱹ, ᱠᱚᱲᱟ ᱜᱤᱫᱽᱨᱟᱹ ᱠᱚ ᱱᱟᱦᱟᱜ ᱥᱮᱨᱮᱧ ᱨᱩ ᱨᱟᱦᱟ ᱟᱹᱰᱤ ᱠᱚ ᱠᱩᱥᱤᱭᱟᱜ ᱠᱟᱱᱟ᱾ ᱢᱮᱱᱠᱷᱟᱱ ᱠᱩᱱᱟᱹᱢᱤ ᱞᱮᱠᱟᱱ ᱢᱟᱹᱭ ᱵᱟᱹᱵᱩ ᱛᱟᱠᱚ ᱦᱚᱸ ᱢᱮᱱᱟᱜ ᱟᱠᱟᱫ ᱠᱚᱣᱟ, ᱡᱟᱦᱟᱸᱭ ᱠᱚᱫᱚ ᱱᱟᱦᱟᱜ ᱮᱱᱮᱡ ᱥᱮᱨᱮᱧ ᱨᱩ ᱨᱟᱦᱟ ᱵᱟᱝ ᱠᱟᱛᱮ ᱟᱵᱚᱣᱟᱜ ᱥᱮᱫᱟᱭ ᱮᱱᱮᱡ ᱥᱮᱨᱮᱧ ᱨᱩ ᱨᱟᱦᱟ ᱨᱮᱜᱮ ᱠᱩᱥᱤ ᱨᱟᱹᱥᱠᱟᱹ ᱠᱚ ᱵᱩᱡᱷᱟᱹᱣᱟ᱾ ᱱᱚᱣᱟ ᱫᱚ ᱟᱹᱰᱤ ᱨᱟᱹᱥᱠᱟᱹ ᱨᱮᱭᱟᱜ ᱜᱮ ᱠᱟᱛᱷᱟ᱾ ᱩᱱᱠᱩ ᱠᱚᱜᱮ ᱦᱟᱯᱮᱱ ᱟᱵᱚᱣᱟᱜ ᱥᱮᱫᱟᱭ ᱮᱱᱮᱡ ᱥᱮᱨᱮᱧ ᱨᱩ ᱨᱟᱦᱟ ᱠᱚ ᱡᱤᱭᱟᱹᱣ ᱡᱤᱭᱟᱹᱲ ᱫᱚᱦᱚ ᱤᱫᱤᱭᱟ᱾ ᱱᱚᱣᱟ ᱟᱸᱥ ᱫᱚ ᱫᱚᱦᱚ ᱜᱟᱱᱚᱜᱼᱟ᱾ ᱥᱚᱦᱟᱜᱽ ᱢᱟᱞᱟ ᱚᱲᱟᱜ ᱛᱮᱭ ᱨᱩᱣᱟᱹᱲ ᱠᱟᱱᱟ᱾ ᱥᱟᱭᱠᱮᱞ ᱪᱟᱞᱟᱣ ᱛᱩᱞᱩᱡ ᱫᱤᱥᱟᱹ ᱨᱮ ᱦᱮᱡ ᱮᱱᱟ ᱚᱲᱟᱜ ᱨᱩᱣᱟᱹᱲ ᱞᱟᱹᱜᱤᱫ ᱵᱤᱫᱟᱹᱭ ᱦᱟᱛᱟᱣ ᱢᱟᱲᱟᱝ ᱠᱩᱱᱟᱹᱢᱤᱭ ᱢᱮᱛᱟᱫᱮᱭᱟ, ᱢᱟᱹᱭ ᱠᱩᱱᱟᱹᱢᱤ, ᱛᱟᱭᱚᱢ ᱫᱟᱨᱟᱢ ᱵᱤᱱᱤᱰ ᱠᱚᱨᱮ ᱱᱚᱣᱟ ᱠᱷᱚᱱ ᱟᱨᱦᱚᱸ ᱵᱷᱟᱜᱮ ᱚᱨᱡᱚ ᱞᱟᱹᱜᱤᱫ ᱱᱤᱛ ᱠᱷᱚᱱ ᱜᱮ ᱥᱟᱯᱲᱟᱜ ᱛᱟᱵᱚᱱ ᱢᱮ᱾ ᱫᱤᱥᱚᱢ ᱛᱟᱞᱟᱨᱮ ᱧᱩᱢᱟᱱᱟᱜ ᱴᱷᱟᱶ ᱦᱟᱢᱮᱴ ᱛᱟᱵᱚᱱ ᱢᱮ᱾ ᱦᱳᱭ ᱥᱮ?" ᱠᱩᱱᱟᱹᱢᱤ ᱪᱮᱫ ᱦᱚᱸ ᱵᱟᱭ ᱞᱟᱹᱭ ᱞᱮᱫᱟ, ᱠᱷᱟᱹᱞᱤ ᱵᱚᱦᱚᱜ ᱮ ᱫᱳᱞᱮ ᱠᱮᱫᱟ᱾ ᱢᱮᱱᱠᱷᱟᱱ ᱠᱩᱱᱟᱹᱢᱤ ᱟᱡ ᱵᱟᱵᱟ ᱡᱮᱞᱮᱧ ᱥᱟᱺᱦᱤᱡ ᱥᱟᱦᱮᱫ ᱟᱲᱟᱜ ᱠᱟᱛᱮᱭ ᱞᱟᱹᱭ ᱠᱮᱫᱟ, ᱚᱲᱟᱜ ᱠᱷᱚᱱ ᱥᱮᱱ ᱦᱮᱡ ᱠᱟᱛᱮ ᱢᱟᱫᱽᱫᱷᱚᱢᱤᱠ ᱫᱷᱟᱹᱵᱤᱡ ᱫᱚᱭ ᱯᱟᱲᱦᱟᱣ ᱮᱱᱟ, ᱢᱮᱱᱠᱷᱟᱱ ᱪᱮᱛᱟᱱ ᱥᱮᱫ ᱯᱟᱲᱦᱟᱣ ᱞᱟᱹᱜᱤᱫ ᱛᱮ ᱫᱚ ᱥᱟᱺᱜᱤᱧ ᱥᱠᱩᱞ ᱨᱮ ᱵᱷᱚᱨᱛᱤ ᱦᱩᱭᱩᱜᱼᱟ᱾ ᱚᱲᱟᱜ ᱠᱷᱚᱱ ᱥᱮᱱ ᱦᱮᱡ ᱠᱟᱛᱮ ᱯᱟᱲᱦᱟᱣ ᱫᱚ ᱵᱟᱝ ᱜᱟᱱᱚᱜᱼᱟ, ᱦᱳᱥᱴᱮᱞ ᱨᱮ ᱛᱟᱦᱮᱱ ᱦᱩᱭᱩᱜᱼᱟ᱾ ᱦᱳᱥᱴᱮᱞ ᱨᱮ ᱛᱟᱦᱮᱸ ᱠᱟᱛᱮ ᱯᱟᱲᱦᱟᱣ ᱦᱚᱪᱚ ᱢᱟᱱᱮ ᱜᱮ ᱠᱷᱚᱨᱚᱪ ᱠᱷᱚᱨᱪᱟ ᱦᱚᱸ ᱵᱟᱹᱲᱛᱤᱜᱼᱟ᱾ ᱚᱱᱟ ᱫᱚ ᱪᱤᱠᱟᱹ ᱛᱮᱞᱤᱧ ᱡᱚᱜᱟᱲᱟ? ᱚᱱᱟ ᱜᱮᱞᱤᱧ ᱵᱷᱟᱵᱽᱱᱟᱜ ᱠᱟᱱᱟ᱾ ᱠᱩᱱᱟᱹᱢᱤ ᱟᱡ ᱟᱭᱳ ᱵᱟᱵᱟᱣᱟᱜ ᱢᱮᱫ ᱢᱩᱠᱷᱟᱹᱱ ᱨᱮ ᱵᱷᱟᱵᱽᱱᱟ ᱨᱮᱱᱟᱜ ᱟᱦᱞᱟ ᱧᱮᱞ ᱧᱟᱢ ᱮᱱᱟ᱾ ᱥᱟᱹᱨᱤ ᱜᱮᱛᱚ, ᱵᱷᱟᱵᱽᱱᱟ ᱨᱮᱱᱟᱜ ᱜᱮ ᱠᱟᱛᱷᱟ᱾ ᱩᱱᱟᱹᱜ ᱵᱟᱹᱲᱛᱤ ᱠᱷᱚᱨᱚᱪ ᱨᱮᱱᱟᱜ ᱦᱟᱢᱟᱞ ᱵᱚᱡᱷᱟ ᱪᱤᱠᱟᱹ ᱛᱮᱠᱤᱱ ᱜᱩᱜᱩᱭᱟ? ᱮᱠᱮᱱ ᱠᱩᱱᱟᱹᱢᱤ ᱨᱮᱱ ᱟᱭᱳ ᱵᱟᱵᱟ ᱥᱩᱢᱩᱝ ᱫᱚ ᱵᱟᱝ, ᱟᱛᱳ ᱰᱤᱦᱟᱹ ᱨᱮᱱ ᱟᱭᱢᱟ ᱟᱭᱳ ᱵᱟᱵᱟ ᱠᱚᱜᱮ ᱱᱚᱝᱠᱟ ᱵᱷᱟᱵᱽᱱᱟ ᱛᱮᱠᱚ ᱜᱟᱹᱱᱤ ᱥᱟᱹᱱᱤᱜᱼᱟ᱾ ᱡᱟᱦᱟᱸᱭ ᱟᱭᱳ ᱵᱟᱵᱟ ᱠᱷᱚᱨᱚᱪ ᱠᱷᱚᱨᱪᱟ ᱵᱟᱝ ᱠᱚ ᱪᱟᱞᱟᱣ ᱫᱟᱲᱮᱭᱟᱜ ᱠᱟᱱᱟ, ᱩᱱᱠᱩ ᱨᱮᱱ ᱜᱤᱫᱽᱨᱟᱹ ᱯᱤᱫᱽᱨᱟᱹ ᱠᱚ ᱚᱞᱚᱜ ᱵᱟᱹᱜᱤ ᱛᱮᱜᱮ ᱦᱩᱭᱩᱜ ᱠᱟᱱ ᱛᱟᱠᱚᱣᱟ᱾ ᱟᱵᱚ ᱥᱟᱱᱛᱟᱲ ᱥᱟᱶᱛᱟ ᱨᱮ ᱟᱹᱛᱷᱟᱹᱱ ᱥᱟᱶᱛᱟ ᱥᱩᱥᱟᱹᱨ ᱜᱟᱶᱛᱟ ᱠᱚ ᱢᱮᱱᱟᱜ ᱟᱠᱟᱫᱟ᱾ ᱡᱚᱛᱚ ᱠᱚᱜᱮ ᱟᱵᱚ ᱥᱟᱱᱛᱟᱲ ᱥᱟᱶᱛᱟ ᱩᱛᱱᱟᱹᱣ ᱨᱟᱠᱟᱵ ᱞᱟᱹᱜᱤᱫ ᱠᱚ ᱠᱟᱹᱢᱤ ᱠᱟᱱᱟ᱾ ᱚᱱᱟ ᱠᱚ ᱥᱟᱶᱛᱟ ᱥᱩᱥᱟᱹᱨ ᱜᱟᱶᱛᱟ ᱛᱚᱨᱚᱯ ᱠᱷᱚᱱᱟᱜ ᱨᱮᱸᱜᱮᱡ ᱱᱟᱪᱟᱨ ᱜᱷᱟᱨᱚᱸᱡᱽ ᱨᱮᱱ ᱠᱩᱱᱟᱹᱢᱤ ᱞᱮᱠᱟᱱ ᱞᱟᱥᱮᱨ ᱦᱟᱛᱟᱝ ᱢᱟᱹᱭ ᱵᱟᱹᱵᱩ ᱛᱟᱠᱚ ᱯᱟᱸᱡᱟ ᱧᱟᱢ ᱠᱟᱛᱮ ᱱᱟᱥᱮᱱᱟᱜ ᱜᱚᱲᱚ ᱥᱚᱯᱚᱦᱚᱫ ᱮᱢ ᱫᱟᱲᱮᱭᱟᱠᱚ ᱠᱷᱟᱱ, ᱩᱱᱠᱩ ᱢᱟᱹᱭ ᱵᱟᱹᱵᱩ ᱛᱟᱠᱚᱣᱟᱜ ᱟᱹᱠᱤᱞ ᱟᱦᱞᱟ ᱛᱮ ᱟᱠᱚᱣᱟᱜ ᱠᱩᱸᱵᱟᱹ ᱠᱩᱲᱭᱟᱹ ᱜᱷᱟᱨᱚᱸᱡᱽ ᱡᱮᱞᱮᱠᱟ ᱢᱟᱨᱥᱟᱞ ᱠᱚᱜᱼᱟ, ᱚᱱᱠᱟ ᱜᱮ ᱟᱵᱚ ᱥᱟᱱᱛᱟᱲ ᱥᱟᱶᱛᱟ ᱦᱚᱸ ᱰᱤᱜᱽ ᱰᱤᱜᱽ ᱢᱟᱨᱥᱟᱞ ᱠᱚᱜᱼᱟ᱾ ᱥᱚᱦᱟᱜᱽ ᱢᱟᱞᱟ ᱱᱚᱝᱠᱟᱭ ᱩᱭᱦᱟᱹᱨ ᱠᱮᱫᱟ᱾ ᱢᱮᱱᱠᱷᱟᱱ ᱥᱟᱶᱛᱟ ᱥᱩᱥᱟᱹᱨ ᱜᱟᱶᱛᱟ ᱨᱮᱱ ᱜᱟᱹᱞᱤᱢ ᱠᱚ ᱱᱚᱣᱟ ᱤᱫᱤ ᱠᱟᱛᱮ ᱱᱟᱥᱮᱱᱟᱜ ᱠᱚ ᱩᱭᱦᱟᱹᱨ ᱛᱟᱵᱚᱱᱟ ᱠᱤ? ᱡᱚᱦᱟᱨ᱾